ᱡᱚᱦᱟᱨ ᱜᱮ ᱜᱟᱛᱮ ᱠᱚ, ᱛᱚ ᱚᱠᱟ ᱞᱮᱠᱟ ᱢᱮᱱᱟᱜ ᱵᱚᱱ ᱛᱟᱵᱚᱱᱟ? ᱱᱟᱯᱟᱭ ᱜᱮᱥᱮ? ᱟᱨ ᱱᱤᱛᱚᱜ ᱫᱚ ᱥᱮᱛᱟᱜ ᱨᱮᱱᱟᱜ ᱴᱟᱭᱤᱢ ᱦᱩᱭᱩᱜ ᱠᱟᱱᱟ᱾ ᱟᱫᱚ ᱱᱤᱛᱚᱜ ᱫᱚ ᱩᱵ ᱯᱟᱸᱡᱟ ᱞᱤᱧ ᱪᱟᱞᱟᱜ ᱠᱟᱱᱟ, ᱴᱟᱺᱰᱤ ᱥᱮᱫ ᱞᱤᱧ ᱦᱮᱡ ᱦᱩᱭ ᱠᱟᱱᱟ᱾ ᱧᱮᱞ ᱫᱟᱲᱮᱭᱟᱜ ᱯᱮ, ᱟᱹᱞᱤᱧ ᱵᱟᱨ ᱦᱚᱲ ᱵᱟᱱᱟᱨ ᱯᱟᱹᱱᱰᱩ ᱯᱟᱹᱱᱰᱩ ᱞᱤᱧ ᱦᱮᱡ ᱠᱟᱱᱟ, ᱦᱳᱭ ᱥᱮ᱾ मस्त जोक मारा रे। ᱛᱚ ᱟᱭᱢᱟ ᱜᱟᱱ ᱟᱞᱮ ᱥᱮᱫ ᱫᱚ ᱩᱵ ᱠᱚ ᱚᱢᱚᱱᱚᱜ ᱠᱟᱱᱟ, ᱩᱵ ᱨᱮᱱᱟᱜ ᱥᱤᱡᱮᱱ ᱠᱟᱱᱟ, ᱴᱷᱤᱠ ᱜᱮᱭᱟ ᱥᱮ? ᱛᱚ ᱵᱚᱦᱩᱛ ᱦᱚᱲ ᱩᱵ ᱠᱚ ᱧᱟᱢ ᱠᱮᱫ ᱠᱚᱣᱟ, ᱟᱫᱚ ᱚᱱᱟ ᱟᱥᱟ ᱛᱮ ᱟᱹᱞᱤᱧ ᱦᱚᱸᱞᱤᱧ ᱦᱮᱡ ᱠᱟᱱᱟ, ᱩᱵ ᱯᱟᱥᱮ ᱟᱹᱞᱤᱧ ᱦᱚᱸᱞᱤᱧ ᱧᱟᱢ ᱡᱟᱦᱟᱱ ᱠᱚ᱾ ᱛᱚ ᱚᱱᱟᱜᱮ ᱟᱹᱞᱤᱧ ᱥᱮᱸᱫᱽᱨᱟ ᱵᱟᱲᱟ ᱠᱚᱣᱟᱞᱤᱧ᱾ ᱛᱚ ᱟᱵᱮᱱ ᱵᱞᱚᱜ ᱠᱚᱨᱮ ᱛᱟᱦᱮᱱ ᱯᱮ, ᱪᱮᱫ ᱞᱮᱠᱟ ᱠᱚ ᱥᱮᱸᱫᱽᱨᱟ ᱠᱚᱣᱟ, ᱡᱟᱭᱜᱟ ᱡᱟᱭᱜᱟ, ᱟᱪᱪᱷᱟ ᱟᱪᱪᱷᱟ ᱡᱟᱭᱜᱟ ᱞᱤᱧ ᱩᱫᱩᱜ ᱟᱯᱮᱭᱟ᱾ ᱟᱨ ᱛᱚ ᱵᱞᱚᱜ ᱨᱮ ᱵᱚᱱᱮ ᱛᱟᱦᱮᱱ ᱯᱮ᱾ ᱛᱚ ᱪᱚᱞᱚ ᱛᱚᱵᱮ ᱩᱵ ᱵᱚ ᱯᱟᱸᱡᱟ ᱠᱚᱣᱟ, ᱚᱠᱟ ᱞᱮᱠᱟ ᱠᱚ ᱯᱟᱸᱡᱟ ᱠᱚᱣᱟ, ᱦᱳᱭ ᱥᱮ? ᱪᱚᱞᱚ ᱛᱚᱵᱮ᱾ राम राम भाइयों। ᱩᱵ ᱫᱚ ᱵᱟᱠᱚ ᱧᱟᱢ ᱞᱮᱱᱟ, ᱞᱮᱠᱤᱱ ᱠᱷᱟᱹᱞᱤ ᱜᱟᱡᱟᱲ ᱧᱟᱢᱚᱜ ᱠᱟᱱᱟ ᱮᱲᱮ ᱥᱮ᱾ ᱜᱟᱡᱟᱲ ᱮᱢ ᱦᱤᱡᱩᱜ ᱠᱷᱟᱡ ᱪᱤᱞᱤ ᱠᱩᱲᱤᱢ ᱧᱟᱢᱮᱭᱟ? बड़ा हरामी हो बेटा। ᱛᱚ ᱜᱟᱡᱟᱲ ᱟᱨᱦᱚᱸ ᱮᱱᱟᱝ ᱠᱷᱚᱡ ᱞᱤᱧ ᱯᱟᱸᱡᱟᱭᱮᱫ ᱠᱚᱣᱟ, ᱩᱵ ᱫᱚ ᱵᱟᱹᱞᱤᱧ ᱧᱟᱢ ᱞᱮᱫ ᱠᱚᱣᱟ᱾ ᱟᱨ ᱱᱤᱛᱚᱜ ᱫᱚ ᱟᱨᱦᱚᱸ ᱜᱟᱡᱟᱲ ᱞᱤᱧ ᱯᱟᱸᱡᱟ ᱛᱮᱜᱮ ᱢᱮᱱᱟᱜ ᱟᱠᱟᱫ ᱞᱤᱧᱟ᱾ ᱟᱹᱞᱤᱧ ᱞᱤᱧ ᱜᱚᱴᱟ ᱴᱷᱤᱠ ᱠᱟᱜᱼᱟ ᱢᱚᱱᱮ ᱡᱮ ᱵᱚᱞᱮ ᱩᱵ ᱞᱤᱧ ᱯᱟᱸᱡᱟ ᱧᱟᱢ ᱠᱚᱜᱮᱭᱟ᱾ ᱟᱨ ᱜᱟᱡᱟᱲ ᱨᱮ ᱩᱵ ᱯᱟᱸᱡᱟ ᱦᱟᱞᱠᱤ ᱵᱟᱛ ᱫᱚ ᱵᱟᱝ ᱠᱟᱱᱟ, ᱦᱳᱭ ᱥᱮ, ᱵᱚᱦᱩᱛ ᱠᱚᱴᱷᱤᱱᱟᱭ᱾ ᱪᱮᱫᱟᱜ ᱥᱮ ᱚᱱᱟ ᱠᱷᱟᱹᱛᱤᱨ ᱜᱮ ᱱᱤᱛᱚᱜ ᱢᱟᱥᱨᱩᱢ ᱟᱵᱚ ᱱᱚᱰᱮ 1000 ᱨᱩᱯᱤᱭᱟ, 1200 ᱨᱩᱯᱤᱭᱟ ᱠᱤᱞᱳ ᱠᱚ ᱪᱟᱞᱟᱜ ᱠᱟᱱᱟ᱾ क्या बात कर रहे हैं? ᱵᱷᱟᱞᱟ ᱱᱚᱜᱼᱚ ᱱᱚᱝᱠᱟ मेहनत बिना ऐसे नहीं मिलता भाई। ᱟᱹᱞᱤᱧ ᱧᱮᱞ ᱞᱤᱧ ᱢᱮ ᱛᱤᱱᱟᱹᱜ ᱜᱟᱡᱟᱲ ᱨᱮ ᱨᱟᱴᱟ ᱯᱟᱴᱟᱭ ᱫᱟᱞᱤᱧ ᱛᱚᱵᱮ कौन है ये लोग? ᱦᱟᱱᱮ ᱜᱮ ᱱᱤᱛᱚᱜ ᱩᱵ ᱞᱤᱧ ᱯᱟᱸᱡᱟᱭᱮᱫ ᱠᱚᱣᱟᱞᱤᱧ, ᱟᱨ ᱚᱱᱟ ᱩᱵ ᱦᱚᱸ ᱵᱟᱹᱞᱤᱧ ᱧᱟᱢᱮᱫ ᱠᱚᱣᱟᱞᱤᱧ᱾ ᱨᱟᱢᱟ ᱠᱩᱲᱤ ᱠᱚ ᱫᱚᱢᱮ ᱞᱟᱜᱟ ᱱᱚᱣᱟ᱾ तो कैमरा मैन ही बनाओ नहीं। जोगाटा जंगल से आया हुआ। ᱛᱚ ᱜᱟᱛᱮ ᱠᱚ, ᱱᱚᱣᱟ ᱢᱤᱫᱴᱟᱝ ᱟᱨ ᱢᱤᱫᱴᱮᱱ ᱱᱮᱥᱱᱟᱞ ᱦᱟᱭᱣᱮ ᱧᱟᱢ ᱠᱟᱱᱟ᱾ ᱢᱟᱱᱮ ᱴᱮᱱᱥᱚᱱ ᱵᱟᱹᱱᱩᱜᱼᱟ, ᱤᱛᱱᱟ ᱢᱟᱱᱮ ᱨᱳᱰ ᱫᱚ ᱵᱟᱲᱤᱭᱟ ᱜᱮᱭᱟ, ᱟᱨ ᱚᱱᱟ ᱫᱚ ᱪᱷᱟᱢᱛᱟ ᱵᱚᱦᱩᱛ ᱠᱚᱢ ᱜᱮᱭᱟ ᱤᱧ ᱞᱮᱠᱟ ᱱᱟᱣᱟ ᱦᱚᱲ ᱞᱟᱹᱜᱤᱫ ᱫᱚ᱾ ᱯᱩᱨᱟᱹ ᱜᱟᱡᱟᱲ᱾ ᱧᱮᱞ ᱯᱮ, ᱱᱚᱣᱟ ᱠᱟᱱᱟ, ᱱᱚᱣᱟ ᱠᱟᱱᱟ ᱚᱱᱟ ᱜᱟᱡᱟᱲ, ᱡᱟᱦᱟᱸ ᱨᱮ ᱩᱵ ᱫᱚ ᱢᱟᱱᱮ ᱧᱟᱢ ᱨᱮ ᱪᱟᱱᱥ ᱡᱟᱫᱟ ᱢᱮᱱᱟᱜᱼᱟ᱾ ᱵᱟᱠᱚ ᱧᱟᱢᱚᱜ ᱠᱷᱟᱡ ᱫᱚ ᱭᱟᱦᱤ ᱯᱚᱱᱚᱛᱤ ᱦᱮ, ᱭᱟᱦᱤ ᱯᱚᱱᱚᱛᱤ ᱦᱮ᱾ ᱯᱚᱱᱚᱛᱤ ᱫᱚ ᱱᱩᱭ ᱠᱟᱱᱟᱭ, ᱪᱮᱫᱟᱜ ᱥᱮ ᱤᱧ ᱢᱤᱫ ᱫᱤᱱᱤᱧ ᱦᱮᱡ ᱞᱮᱱᱟ ᱡᱮ ᱵᱚᱞᱮ ᱩᱵ ᱤᱧ ᱧᱟᱢ ᱞᱮᱫ ᱠᱚᱣᱟ, ᱟᱨ ᱛᱤᱦᱤᱧ ᱫᱚ ᱱᱩᱭ ᱯᱟᱹᱱᱰᱩᱧ ᱟᱹᱜᱩ ᱛᱚᱨᱟ ᱠᱟᱫᱮᱭᱟ ᱥᱚᱸᱜᱮ, ᱚᱱᱟ ᱠᱷᱟᱹᱛᱤᱨ ᱛᱮ ᱵᱟᱹᱧ ᱧᱟᱢ ᱤᱧ ᱫᱚ ᱛᱤᱥ ᱦᱚᱸ ᱩᱵ ᱥᱮᱸᱫᱽᱨᱟ ᱫᱚ ᱵᱟᱹᱧ ᱦᱤᱡᱩᱜ ᱛᱟᱦᱮᱱᱟ, ᱞᱮᱠᱤᱱ ᱯᱚᱱᱚᱛᱤ ᱫᱚ ᱤᱧ ᱫᱚ ᱵᱟᱝ ᱠᱟᱹᱱᱟᱹᱧ, ᱯᱚᱱᱚᱛᱤ ᱱᱩᱭ ᱠᱟᱱᱟᱭ᱾ ठीक है। चलो कोई बात नहीं, गप्पे सप्पे बाद में होते रहेगी। ब्लॉग करते हैं कंटिन्यू। साला हमको तो रास्ता नहीं मिल ᱛᱚ ᱜᱟᱛᱮ ᱠᱚ, ᱤᱱᱟᱹᱜ ᱠᱚᱥᱴᱚ ᱛᱮ ᱩᱫ ᱥᱮᱸᱫᱽᱨᱟ ᱦᱩᱭᱩᱜ ᱛᱟᱦᱮᱱᱟ, ᱟᱨ ᱱᱚᱜᱼᱚᱭ ᱱᱚᱝᱠᱟ, ᱟᱨ ᱚᱲᱟᱜ ᱨᱮᱠᱚ ᱢᱮᱱᱟ ᱡᱮ ᱵᱚᱞᱮ ᱩᱫ ᱵᱟᱯᱮ ᱧᱟᱢ ᱞᱮᱫ ᱠᱚᱣᱟ᱾ ᱟᱫᱚ ᱧᱮᱞ ᱢᱮ, ᱱᱩᱭ ᱫᱟᱞ ᱫᱟᱞ ᱛᱮ ᱪᱟᱞᱟᱜ ᱠᱟᱱᱟ, ᱢᱤᱫᱴᱮᱡ ᱴᱷᱮᱸᱜᱟᱭ ᱥᱟᱵ ᱠᱟᱫᱟᱭ, ᱚᱱᱟ ᱡᱷᱩᱲ ᱯᱟᱛ ᱣᱟᱞᱟ, ᱟᱨ ᱚᱱᱟ ᱜᱮ ᱫᱟᱞ ᱫᱟᱞ ᱛᱮ ᱪᱟᱞᱟᱜ ᱠᱟᱱᱟ, ᱪᱮᱫᱟᱜ ᱥᱮ ᱩᱱᱠᱩ ᱚᱱᱟ ᱵᱤᱸᱫᱤ ᱠᱚᱠᱚ ᱜᱟᱱᱟᱜ ᱠᱟᱜᱼᱟ ᱥᱮ, ᱚᱱᱟ ᱠᱷᱟᱹᱛᱤᱨ ᱛᱮ᱾ ᱟᱨ ᱤᱱᱟᱹᱜ ᱡᱟᱫᱟ, ᱵᱩᱡᱷᱟᱹᱣ? ᱟᱨ ᱟᱹᱰᱤ ᱟᱭᱢᱟ ᱜᱟᱡᱟᱲ ᱠᱟᱱᱟ, ᱤᱱᱟᱹᱜ ᱜᱟᱡᱟᱲ ᱨᱮ ᱩᱫ ᱯᱟᱸᱡᱟ ᱠᱚᱢ, ᱧᱟᱢ ᱠᱚᱢ, ᱛᱚᱵᱮ ᱦᱟᱱᱮ ᱛᱚᱢ ᱡᱚᱢ ᱠᱚᱣᱟ᱾ ᱢᱤᱫ ᱞᱤᱧ ᱟᱫ ᱪᱩᱠᱟᱹᱣ ᱠᱟᱜᱼᱟ ᱡᱮ ᱵᱚᱞᱮ ᱞᱤᱧ ᱧᱟᱢ ᱠᱚᱣᱟ ᱥᱮ ᱵᱟᱹᱞᱤᱧ ᱧᱟᱢ ᱠᱚᱣᱟ, ᱪᱮᱫᱟᱜ ᱥᱮ ᱤᱱᱟᱹᱜ ᱜᱟᱡᱟᱲ ᱞᱤᱧ ᱯᱟᱸᱡᱟ ᱠᱮᱜᱼᱟ, ᱵᱟᱹᱞᱤᱧ ᱧᱟᱢ ᱫᱟᱲᱮᱭᱟᱜ ᱠᱚᱣᱟ᱾ ᱱᱤᱛᱚᱜ ᱫᱚ ᱠᱚᱱᱥᱟ ᱞᱤᱧ ᱧᱟᱢ ᱠᱚᱣᱟ ᱦᱟᱸᱜ ᱢᱮᱱᱛᱮ᱾ ᱪᱚᱞᱚ, ᱛᱷᱚᱲᱤ ᱜᱟᱱ ᱛᱚ ᱩᱢᱤᱫ ᱢᱮᱱᱟᱜ ᱠᱟᱜ ᱜᱮᱭᱟ᱾ A few moments later. ᱛᱚ ᱜᱟᱛᱮ ᱠᱚ, ᱮᱱᱟᱝ ᱠᱷᱚᱱ ᱫᱟᱬᱟ ᱫᱟᱬᱟ ᱛᱮᱞᱤᱧ ᱛᱷᱟᱠᱟ ᱪᱟᱵᱟᱭᱮᱱᱟ ᱟᱨ ᱩᱫ ᱦᱚᱸ ᱪᱤᱞᱤ ᱜᱮ ᱵᱟᱹᱞᱤᱧ ᱧᱟᱢ ᱞᱮᱫ ᱠᱚᱣᱟ᱾ ᱠᱷᱟᱹᱞᱤ ᱯᱷᱟᱞᱛᱩ ᱨᱮᱱᱟᱜ ᱞᱤᱧ ᱫᱟᱬᱟ ᱠᱮᱫᱟ, ᱠᱷᱟᱹᱞᱤ ᱯᱷᱟᱞᱛᱩ ᱨᱮᱱᱟᱜ ᱥᱚᱢᱚᱭ ᱞᱤᱧ ᱮᱢᱟᱣᱟᱫᱟ ᱟᱨ ᱪᱤᱞᱤ ᱜᱮ ᱵᱟᱝ, ᱠᱷᱟᱹᱞᱤ ᱵᱮᱢᱚᱛᱞᱚᱵ ᱨᱮᱱᱟᱜ᱾ ᱟᱫᱚ ᱱᱤᱛᱚᱜ ᱫᱚ ᱯᱷᱟᱭᱱᱟᱞᱤ ᱚᱲᱟᱜ ᱪᱟᱞᱟᱜ ᱦᱩᱭᱩᱜ ᱠᱟᱱᱟ᱾ ᱛᱚ ᱫᱮᱞᱟᱱ ᱛᱚᱵᱮ᱾